ᱫᱤᱱ ᱱᱟᱣᱟ ᱵᱞᱚᱜ ᱨᱮ᱾ ᱟᱨ ᱱᱤᱛᱚᱜ ᱫᱚ ᱱᱟᱹᱭᱦᱟᱨ ᱨᱮᱜᱮ ᱢᱮᱱᱟᱜ ᱞᱮᱭᱟ, ᱯᱮᱲᱟ ᱴᱷᱮᱱ ᱜᱮ ᱢᱮᱱᱟᱜ ᱞᱮᱭᱟ᱾ ᱦᱟᱱᱮ ᱨᱳᱵᱵᱟᱨ ᱦᱤᱞᱳᱜ ᱞᱮ ᱦᱮᱡ ᱟᱠᱟᱱᱟ, ᱩᱱ ᱠᱷᱚᱱᱟᱜ ᱜᱮ ᱢᱮᱱᱟᱜ ᱞᱮᱜᱮᱭᱟ᱾ ᱟᱫᱚ ᱵᱟᱞᱮ ᱪᱟᱣ ᱠᱟᱱᱟ᱾ ᱛᱮᱦᱮᱧ ᱪᱟᱣ ᱨᱮᱱᱟᱜ ᱠᱟᱛᱷᱟ ᱛᱟᱦᱮᱸ ᱠᱟᱱ ᱛᱟᱞᱮᱭᱟ, ᱛᱮᱦᱮᱧ ᱫᱚ ᱵᱟᱠᱚ ᱪᱟᱣ ᱦᱚᱪᱚ ᱟᱠᱟᱫ ᱞᱮᱭᱟ᱾ ᱜᱟᱯᱟ ᱠᱚ ᱢᱮᱛᱟ ᱞᱮ ᱠᱟᱱᱟ, ᱥᱮᱛᱟᱜ ᱥᱮᱛᱟᱜ ᱞᱮ ᱵᱤᱫᱟᱹᱭ ᱯᱮᱭᱟ᱾ ᱟᱫᱚ ᱚᱱᱟ ᱠᱷᱟᱹᱛᱤᱨ ᱦᱚᱞᱟ ᱦᱚᱸ ᱪᱟᱣ ᱨᱮᱱᱟᱜ, ᱦᱚᱞᱟ ᱫᱚ ᱟᱞᱮᱭᱟᱜ ᱰᱮᱴ ᱛᱟᱦᱮᱸ ᱠᱟᱱᱟ ᱦᱚᱞᱟ ᱪᱟᱣ ᱨᱮᱭᱟᱜ, ᱦᱚᱞᱟ ᱫᱚᱠᱚ ᱢᱟᱱᱟ ᱠᱮᱫ ᱞᱮᱭᱟ ᱛᱮᱦᱮᱧ ᱪᱟᱣ᱾ ᱛᱮᱦᱮᱧ ᱦᱚᱸᱠᱚ ᱞᱟᱹᱭᱫᱟ ᱜᱟᱯᱟ ᱪᱟᱞᱟᱜ ᱯᱮ᱾ ᱛᱟᱦᱚᱞᱮ ᱛᱮᱦᱮᱧ ᱦᱚᱸ ᱢᱮᱱᱟᱜ ᱞᱮᱜᱮᱭᱟ ᱦᱟᱸᱜ, ᱜᱟᱯᱟ ᱫᱚ ᱥᱟᱹᱨᱤ ᱥᱟᱹᱨᱤ ᱜᱮᱞᱮ ᱪᱟᱣ ᱩᱛᱟᱹᱨᱚᱜᱼᱟ᱾ ᱨᱳᱵᱵᱟᱨ ᱢᱟᱱᱮ 4-5 ᱢᱟᱦᱟ ᱞᱮᱠᱟᱞᱮ ᱦᱩᱭ ᱜᱚᱫᱚᱜ ᱠᱟᱱᱟᱞᱮ᱾ ᱟᱫᱚ ᱱᱚᱛᱮ ᱦᱚᱸ ᱨᱚᱛᱷ ᱦᱩᱭᱱᱟ ᱛᱚ, ᱟᱫᱚ ᱚᱱᱟ ᱨᱚᱛᱷ ᱢᱮᱞᱟ ᱩᱯᱚᱞᱚᱠᱠᱷᱮ ᱜᱮ ᱱᱮᱣᱛᱟ ᱠᱚ ᱫᱚᱦᱚ ᱞᱮᱫ ᱛᱟᱦᱮᱸᱫ᱾ ᱟᱫᱚ ᱛᱮᱦᱮᱧ ᱫᱚ ᱵᱟᱞᱮ ᱪᱟᱣ ᱠᱟᱱᱟ, ᱟᱫᱚ ᱜᱟᱯᱟ ᱞᱮ ᱪᱟᱞᱟᱜᱼᱟ ᱦᱟᱸᱜ᱾ ᱟᱫᱚ ᱥᱟᱨᱟᱫᱤᱱ ᱡᱟᱹᱯᱤᱫ ᱫᱩᱲᱩᱵ ᱚᱲᱟᱜ ᱠᱚᱨᱮ ᱜᱮ ᱛᱟᱦᱮᱸ ᱵᱟᱲᱟ ᱦᱩᱭᱩᱜ ᱠᱟᱱᱟ, ᱪᱮᱫ ᱦᱚᱸ ᱠᱟᱹᱢᱤ ᱠᱟᱡᱽ ᱠᱚᱫᱚ ᱟᱫᱚ ᱵᱟᱹᱱᱩᱜᱼᱟ ᱦᱟᱸᱜ᱾ ᱟᱵᱚ ᱥᱮᱫ ᱫᱚ ᱡᱩᱫᱤᱭᱳ ᱴᱩᱠ ᱴᱟᱠ ᱫᱟᱜ ᱮ ᱞᱟᱜᱟᱣ ᱞᱮᱫᱟᱭ, ᱡᱟᱦᱟᱸ ᱜᱮ ᱠᱟᱹᱢᱤ ᱠᱟᱡᱽ ᱠᱚ ᱦᱩᱭ ᱠᱚᱜᱼᱟ᱾ ᱟᱫᱚ ᱱᱚᱰᱮ ᱢᱟ ᱥᱩᱫᱷᱩ ᱫᱩᱲᱩᱵ ᱠᱟᱛᱮ ᱜᱮ ᱛᱟᱦᱮᱸ ᱵᱟᱲᱟ ᱦᱩᱭᱩᱜ ᱠᱟᱱᱟ᱾ ᱟᱫᱚ ᱜᱟᱯᱟ ᱫᱚ ᱥᱟᱹᱨᱤ ᱥᱟᱹᱨᱤ ᱜᱮ ᱚᱲᱟᱜ ᱞᱮ ᱫᱟᱹᱲᱟ᱾ ᱟᱨ ᱛᱮᱦᱮᱧ ᱫᱚ ᱟᱲᱟᱜ ᱮ ᱥᱤᱫ ᱮᱫ ᱛᱟᱵᱚᱱᱟ, ᱱᱚᱜᱼᱚᱭ ᱧᱮᱞ ᱫᱟᱲᱮᱭᱟᱭ ᱠᱟᱱᱟ ᱯᱮ᱾ ᱱᱚᱛᱮ ᱠᱟᱹᱴᱤᱡ ᱠᱚᱭᱚᱜ ᱢᱮ, ᱱᱚᱛᱮ ᱠᱚᱭᱚᱜ ᱢᱮ᱾ ᱟᱲᱟᱜ ᱦᱚᱸᱜᱼᱚᱭ ᱱᱚᱰᱮ ᱯᱩᱠᱷᱨᱤ ᱪᱟᱛᱚᱢ ᱟᱲᱟᱜ᱾ ᱮᱭ ᱟᱵᱟᱨ ᱱᱟᱛᱮ ᱦᱤᱡᱩᱜ ᱢᱮ, ᱱᱟᱛᱮ ᱦᱤᱡᱩᱜ ᱢᱮ᱾ ᱦᱟᱹᱱᱤ ᱦᱟᱱᱛᱮ ᱨᱮ ᱫᱚᱢᱮ ᱞᱟᱴᱟ ᱞᱟᱴᱟ ᱨᱮ ᱫᱟᱹᱲ ᱟᱹᱪᱩᱨᱚᱜ ᱠᱟᱱᱟ᱾ ᱱᱟᱛᱮ ᱦᱤᱡᱩᱜ ᱢᱮ, ᱱᱟᱛᱮ, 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 ᱱᱟᱛᱮ ᱦᱮᱡ ᱞᱮᱱ ᱢᱮ᱾ ᱱᱟᱛᱮ, ᱚᱱᱟ ᱫᱚᱢᱮ ᱞᱟᱴᱟ ᱜᱮᱭᱟ, ᱪᱤᱞᱤ ᱠᱚᱪᱚ ᱠᱚ ᱛᱟᱦᱮᱱᱟᱠᱚ᱾ ᱱᱟᱛᱮ ᱦᱤᱡᱩᱜ ᱢᱮ᱾ ᱦᱮᱸ, ᱵᱟᱠᱷᱟᱱ ᱫᱚ ᱚᱱᱛᱮ ᱞᱟᱴᱟ ᱪᱮᱫᱠᱟ ᱞᱟᱴᱟ ᱵᱟᱢ ᱧᱮᱞ ᱮᱫᱟ ᱱᱚᱜᱼᱚᱭ? ᱦᱟᱹᱱᱤ ᱪᱮᱫᱠᱟᱭ ᱥᱤᱫ ᱫᱟ, ᱡᱷᱚᱛᱚᱭ ᱨᱟᱪᱟᱜ ᱮᱫᱟᱭ᱾ ᱱᱚᱣᱟ ᱫᱚ ᱟᱢᱜᱮᱢ, ᱱᱚᱣᱟ ᱫᱚᱠᱚ ᱨᱚᱦᱚᱭ ᱟᱠᱟᱫᱟ ᱥᱮ ᱟᱡᱛᱮ ᱦᱩᱭ ᱟᱠᱟᱱᱟ? ᱨᱚᱦᱚᱭ ᱟᱠᱟᱫᱟ ᱠᱚ᱾ ᱪᱟᱛᱚᱢ ᱟᱲᱟᱜ ᱡᱚᱢ ᱥᱟᱱᱟ ᱠᱮᱫᱮᱭᱟ, ᱞᱟᱹᱭᱫᱟᱭ ᱪᱟᱛᱚᱢ ᱟᱲᱟᱜ ᱤᱧ ᱡᱚᱢᱟ᱾ ᱛᱮᱦᱮᱧ ᱫᱚ ᱵᱟᱭ ᱵᱷᱟᱹᱡᱟᱹ, ᱱᱤᱛᱚᱜ ᱢᱟ ᱛᱟᱨᱟᱥᱤᱧ ᱩᱛᱟᱹᱨ ᱟᱠᱟᱱᱟ ᱦᱟᱸᱜ, ᱜᱟᱯᱟ ᱥᱮᱛᱟᱜ ᱞᱟᱹᱜᱤᱫ᱾ ᱟᱨ ᱱᱚᱣᱟ ᱠᱚᱨᱮᱱᱟᱜ ᱟᱥᱮ ᱯᱟᱥᱮ ᱫᱨᱤᱥᱥᱚ ᱠᱚᱫᱚ ᱦᱚᱸᱜᱼᱚ ᱱᱚᱝᱠᱟᱱ ᱛᱟᱵᱚᱱᱟ, ᱠᱚᱭᱚᱜ ᱛᱟᱵᱚᱱ ᱯᱮ᱾ ᱟᱨ ᱱᱚᱛᱮ ᱢᱟ ᱢᱟᱴᱷ, ᱟᱨ ᱦᱟᱱᱛᱮ ᱠᱷᱚᱱ ᱫᱟᱫᱩᱭ ᱦᱤᱡᱩᱜ ᱠᱟᱱ ᱛᱟᱵᱚᱱᱟᱭ᱾ ᱟᱨ ᱠᱟᱹᱴᱤᱡ ᱥᱤᱫ ᱵᱟᱹᱠᱤ ᱢᱮᱱᱟᱜ ᱜᱮᱛᱟᱭᱟ᱾ ᱪᱮᱫᱠᱟᱭ ᱨᱟᱪᱟᱜ ᱮᱫᱟᱭ ᱠᱚᱭᱚᱜ ᱯᱮ ᱦᱟᱹᱱᱤ᱾ ᱮᱠᱫᱚᱢ ᱩᱱᱠᱩ ᱡᱟᱹᱨᱥᱤ ᱰᱟᱝᱨᱟ ᱞᱮᱠᱟ ᱢᱤᱫ ᱢᱩᱪᱟᱹᱫ ᱠᱷᱚᱱᱟᱜ ᱮ ᱨᱟᱪᱟᱜ ᱮᱫᱟᱭ᱾ ᱢᱟᱨᱟᱝ ᱩᱛᱟᱹᱨ ᱜᱟᱢᱞᱟᱭ ᱤᱫᱤ ᱠᱟᱣᱱᱟᱭ᱾ ᱚᱱᱟ ᱜᱟᱢᱞᱟ ᱦᱚᱸ ᱟᱹᱣᱨᱤ ᱯᱮᱨᱮᱡᱚᱜᱼᱟ᱾ ᱱᱚᱛᱮ ᱠᱟᱹᱴᱤᱡ ᱠᱚᱭᱚᱜ ᱢᱮ᱾ ᱟᱪᱪᱷᱟ᱾ ᱵᱟᱹᱛᱤ ᱛᱮ ᱨᱟᱪᱟ ᱫᱚ᱾ ᱵᱟᱹᱛᱤ ᱛᱮ ᱨᱟᱪᱟᱭᱮᱫ ᱛᱟᱵᱚᱱᱟᱭ ᱦᱟᱹᱱᱤ ᱦᱟᱱᱛᱮ ᱠᱷᱚᱱᱟᱜ, ᱠᱚᱭᱚᱜ ᱥᱮ᱾ ᱟᱨ ᱟᱹᱞᱤᱧ ᱫᱚ ᱱᱚᱰᱮ ᱞᱤᱧ ᱫᱩᱲᱩᱵ ᱟᱠᱟᱱ ᱛᱮᱞᱤᱧ ᱠᱚᱭᱚᱜ ᱟᱠᱟᱫᱮᱭᱟ ᱦᱟᱸᱜ᱾ ᱵᱟᱢ ᱟᱬᱜᱚ ᱦᱚᱪᱚ ᱠᱟᱫᱤᱧ ᱫᱚ᱾ ᱟᱨ ᱱᱩᱭ ᱞᱟᱹᱭᱫᱟ, "ᱤᱧ ᱵᱟᱢ ᱟᱬᱜᱚ ᱦᱚᱪᱚ ᱠᱟᱫᱤᱧᱟ᱾" ᱚᱸᱰᱮ ᱡᱩᱫᱤ ᱢᱟᱨᱟᱝ ᱢᱟᱨᱟᱝ ᱡᱚᱸᱠ ᱠᱚ ᱛᱟᱦᱮᱱᱟ, ᱪᱮᱫᱠᱟ ᱞᱟᱴᱟ ᱯᱩᱠᱷᱨᱤ ᱠᱟᱱᱟ, ᱵᱟᱢ ᱧᱮᱞ ᱧᱟᱢ ᱮᱫᱟ? ᱟᱫᱚ ᱵᱟᱢ ᱟᱬᱜᱚ ᱟᱨ ᱞᱟᱴᱟ ᱞᱟᱴᱟ ᱠᱚᱛᱮᱢ ᱫᱟᱹᱲ ᱟᱹᱪᱩᱨᱚᱜ ᱠᱟᱱᱟ, ᱦᱮᱸ? ᱪᱮᱫᱠᱟ ᱞᱟᱴᱟᱣᱟ᱾ ᱱᱚᱜᱼᱚᱭ ᱱᱚᱰᱮ ᱠᱟᱹᱴᱤᱡ ᱡᱚᱦᱟᱨ ᱜᱮ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱦᱚᱸᱜᱼᱚᱭ ᱱᱚᱛᱮ ᱠᱮᱢᱨᱟ ᱥᱮᱫ ᱥᱟᱢᱟᱝ ᱠᱟᱛᱮ, ᱠᱮᱢᱨᱟ ᱥᱮᱫ᱾ ᱡᱚᱦᱟᱨ᱾ ᱱᱚᱛᱮ ᱠᱮᱢᱨᱟ ᱥᱮᱫ ᱠᱚᱭᱚᱜ ᱢᱮ᱾ ᱡᱚᱦᱟᱨ᱾ ᱵᱷᱟᱜᱮ ᱧᱚᱜ᱾ ᱡᱚᱦᱟᱨ᱾ ᱦᱮᱸ, ᱡᱚᱦᱟᱨ᱾ ᱛᱤᱸᱜᱩ ᱞᱮᱱ᱾ ᱥᱤᱫ ᱦᱩᱭᱱᱟ? ᱥᱤᱫ ᱟᱠᱟᱫ ᱛᱟᱵᱚᱱᱟᱭ ᱛᱤᱱᱟᱹᱜ ᱜᱟᱱ ᱦᱟᱹᱱᱤ? ᱛᱤᱱᱟᱹᱜ ᱜᱟᱱ ᱦᱩᱭ ᱟᱠᱟᱱᱟ? ᱰᱷᱮᱨ ᱜᱮ? ᱫᱚᱢᱮ ᱞᱟᱴᱟᱣᱟ ᱱᱚᱣᱟ ᱟᱥᱮ ᱯᱟᱥᱮ ᱠᱚᱨᱮ, ᱮᱛᱚ ᱜᱟᱡᱟᱲᱟ ᱥᱮ ᱵᱚᱛᱚᱨ ᱫᱚ ᱵᱚᱛᱚᱨ ᱧᱚᱜ ᱜᱮᱭᱟ᱾ ᱡᱟᱦᱟᱱᱟᱜ ᱮᱢᱟᱱ ᱛᱮᱭᱟᱜ ᱵᱤᱧ ᱠᱚᱠᱚ ᱛᱟᱦᱮᱱᱟ ᱠᱚ᱾ ᱫᱮᱞᱟ, ᱱᱚᱛᱮ ᱦᱤᱡᱩᱜ ᱢᱮ ᱢᱟᱱᱟ᱾ ᱵᱤᱧ᱾ ᱵᱤᱧ ᱴᱤᱧ ᱠᱚᱠᱚ ᱛᱟᱦᱮᱸ ᱫᱟᱲᱮᱭᱟᱜᱼᱟ᱾ ᱵᱚᱫᱟ ᱢᱟᱨᱟᱝ ᱢᱟᱨᱟᱝ᱾ ᱵᱚᱫᱟ ᱵᱚᱫᱟ ᱢᱟᱨᱟᱝ ᱢᱟᱨᱟᱝ ᱵᱤᱧ ᱠᱚᱠᱚ ᱛᱟᱦᱮᱸ ᱮᱢᱟᱱ ᱠᱚᱜᱼᱟ᱾ ᱵᱚᱫᱟ ᱵᱚᱫᱟ᱾ ᱱᱚᱝᱠᱟᱛᱮ ᱟᱬᱜᱚ ᱦᱮᱡ ᱟᱠᱟᱱ ᱛᱟᱵᱚᱱᱟᱭ, ᱱᱚᱝᱠᱟᱛᱮ᱾ ᱪᱚᱞᱚ᱾ ᱮᱭ, ᱚᱱᱛᱮ ᱟᱞᱚᱢ ᱪᱟᱞᱟᱜᱼᱟ, ᱩᱱᱤ ᱞᱟᱴᱟ ᱞᱟᱴᱟ ᱫᱚᱢᱮ ᱫᱟᱹᱲ ᱟᱹᱪᱩᱨ ᱥᱟᱱᱟᱭᱮ ᱠᱟᱱᱟ᱾ ᱱᱚᱛᱮ ᱦᱤᱡᱩᱜ ᱢᱮ ᱫᱮᱞᱟ᱾ ᱵᱟᱝ, ᱵᱟᱝ, ᱵᱟᱠᱚ ᱞᱟᱴᱷᱟ ᱟᱠᱟᱫ ᱢᱮᱭᱟ ᱡᱚᱸᱠ ᱠᱚᱫᱚ, ᱢᱟ ᱥᱮ᱾ ᱱᱚᱜᱼᱚᱭ ᱱᱩᱱᱟᱹᱜ ᱜᱟᱱᱮ ᱥᱤᱫ ᱠᱮᱫ ᱛᱟᱵᱚᱱᱟ᱾ ᱦᱟᱲᱟᱢ ᱟᱠᱟᱱᱟ ᱥᱮ ᱪᱮᱫ? ᱵᱟᱝ ᱦᱟᱲᱟᱢ, ᱛᱮᱡᱳ ᱠᱟᱫᱟ ᱠᱚ᱾ ᱛᱮᱡᱳ ᱠᱟᱫᱟ ᱠᱚ᱾ ᱫᱚᱢᱮ ᱠᱚ ᱛᱮᱡᱳ ᱠᱟᱫᱟ᱾ ᱛᱟᱦᱚᱞᱮ ᱛᱚ ᱵᱟᱪᱷᱟᱣ ᱦᱩᱭᱩᱜ ᱛᱟᱢᱟ᱾ ᱵᱟᱪᱷᱟᱣ ᱫᱚ ᱵᱟᱪᱷᱟᱣ ᱦᱩᱭᱩᱜ ᱛᱟᱢᱟ᱾ ᱫᱚᱢᱮ ᱟᱲᱟᱜ ᱢᱮᱱᱟᱜᱼᱟ, ᱠᱤᱱᱛᱩ ᱠᱚ ᱦᱟᱲᱟᱢ ᱦᱚᱪᱚ ᱠᱟᱫᱟ ᱠᱟᱹᱴᱤᱡ ᱠᱟᱹᱴᱤᱡ᱾ ᱚᱠᱟᱨᱮ, ᱦᱟᱸᱰᱮ? ᱦᱳᱭ᱾ ᱱᱚᱣᱟ ᱫᱷᱟᱨᱮ? ᱦᱳᱭ᱾ ᱱᱚᱣᱟ ᱫᱷᱟᱨᱮ ᱛᱟᱦᱮᱸ ᱠᱟᱱᱟ, ᱦᱮᱸ᱾ ᱟᱨ ᱱᱚᱣᱟ ᱯᱩᱠᱷᱨᱤ ᱫᱚ ᱫᱟᱜ ᱦᱚᱸᱜᱼᱚᱭ ᱧᱮᱞᱚᱜ ᱠᱟᱱᱟ ᱟᱹᱰᱤ ᱜᱟᱱ, ᱛᱚ ᱵᱟᱹᱱᱩᱜᱼᱟ ᱫᱟᱜ ᱫᱚ᱾ ᱟᱸᱡᱮᱫ ᱪᱟᱵᱟ ᱞᱮᱱᱟ, ᱥᱮᱨᱢᱟ ᱫᱟᱜ ᱛᱮ ᱯᱮᱨᱮᱡ ᱟᱠᱟᱱᱟ᱾ ᱥᱮᱨᱢᱟ ᱫᱟᱜ ᱛᱮ ᱯᱮᱨᱮᱡ ᱟᱠᱟᱱᱟ᱾ ᱟᱨ ᱚᱱᱟ ᱠᱚᱨᱮ ᱫᱚ ᱪᱟᱛᱚᱢ ᱟᱲᱟᱜ ᱠᱚᱠᱚ ᱨᱚᱦᱚᱭᱟᱱ ᱛᱟᱦᱮᱸᱫ, ᱦᱮᱸ? ᱦᱮᱸ᱾ ᱚᱱᱟ ᱠᱚᱨᱮ ᱫᱚ ᱪᱟᱛᱚᱢ ᱟᱲᱟᱜ ᱠᱚ ᱱᱚᱣᱟ ᱫᱷᱟᱨᱮ ᱠᱚ ᱨᱚᱦᱚᱭ ᱞᱮᱫ ᱛᱟᱦᱮᱸᱫ, ᱚᱱᱟ ᱫᱷᱟᱨᱮ ᱠᱚ ᱨᱚᱦᱚᱭ ᱞᱮᱫ ᱛᱟᱦᱮᱸᱫ, ᱦᱟᱱᱟ ᱫᱷᱟᱨᱮ ᱠᱚ ᱨᱚᱦᱚᱭ ᱞᱮᱫ ᱛᱟᱦᱮᱸᱫ᱾ ᱟᱫᱚ ᱱᱩᱭ ᱞᱟᱹᱭᱫᱟᱭ ᱠᱟᱹᱴᱤᱡ ᱤᱧ ᱡᱚᱢᱟ, ᱥᱤᱫ ᱠᱟᱛᱮᱫ ᱡᱤᱞ ᱦᱟᱹᱠᱩ ᱡᱚᱢ ᱛᱮ ᱢᱚᱪᱟ ᱥᱟᱵ ᱟᱠᱟᱱ ᱛᱟᱭᱟ᱾ ᱫᱮᱞᱟ᱾ ᱟᱨ ᱚᱱᱟ ᱫᱷᱟᱨᱮ ᱫᱚ ᱩᱱᱠᱩ ᱜᱤᱫᱽᱨᱟᱹ ᱠᱚ ᱠᱷᱮᱞ ᱠᱟᱱᱟ ᱠᱚ᱾ ᱚᱱᱟ ᱠᱚᱨᱮ ᱫᱚ ᱯᱟᱠᱟ ᱚᱲᱟᱜ ᱠᱟᱱᱟ ᱦᱟᱱᱮ ᱜᱚᱴᱟ ᱚᱱᱟ ᱫᱷᱟᱨᱮ ᱛᱮᱫᱚ᱾ ᱟᱨ ᱜᱤᱫᱽᱨᱟᱹ ᱚᱱᱮ ᱚᱸᱰᱮ ᱠᱟᱹᱴᱤᱡ ᱠᱚ ᱠᱷᱮᱞ ᱠᱟᱱᱟ ᱠᱚ ᱩᱱᱠᱩ᱾ ᱠᱩᱞᱢᱤ ᱟᱲᱟᱜ ᱛᱮ᱾ ᱚᱱᱟ ᱠᱚᱫᱚ ᱠᱩᱞᱢᱤ ᱟᱲᱟᱜ ᱠᱟᱱᱟ᱾ ᱱᱚᱣᱟ ᱫᱚ ᱱᱟᱦᱟᱜ ᱫᱚᱢᱮ ᱞᱟᱴᱟ ᱪᱟᱵᱟ ᱟᱠᱟᱱᱟ᱾ ᱟᱨ ᱚᱱᱟ ᱠᱚᱨᱮ ᱱᱟᱨᱠᱳᱞ ᱫᱟᱨᱮ ᱠᱚ ᱢᱮᱱᱟᱜᱼᱟ᱾ ᱪᱟᱛᱚᱢ ᱟᱲᱟᱜ, ᱚᱱᱟ ᱠᱚᱲᱵᱤ ᱟᱲᱟᱜ ᱛᱮᱜᱮ ᱫᱟᱯᱟᱞ ᱪᱟᱵᱟ ᱟᱠᱟᱱᱟ, ᱪᱟᱛᱚᱢ ᱟᱲᱟᱜ᱾ ᱦᱮᱸ? ᱪᱟᱛᱚᱢ ᱟᱲᱟᱜ ᱛᱮ᱾ ᱱᱚᱣᱟ ᱫᱚ? ᱚᱱᱮ ᱧᱮᱞᱚᱜ ᱠᱟᱱᱟ᱾ ᱦᱮᱸ, ᱦᱟᱸᱰᱮ ᱵᱟᱢ ᱫᱤᱥᱟᱹᱭᱟ? ᱦᱟᱱᱮ ᱦᱟᱸᱰᱮ? ᱚᱱᱟ ᱠᱚᱫᱚ ᱡᱚᱛᱚ ᱠᱟᱹᱲᱵᱤ ᱟᱲᱟᱜ᱾ ᱠᱟᱹᱲᱵᱤ ᱟᱲᱟᱜ ᱟᱨ ᱪᱟᱛᱚᱢ ᱟᱲᱟᱜ ᱠᱚ ᱫᱚᱦᱚ ᱞᱮᱱᱟ᱾ ᱫᱟᱯᱟᱞ ᱟᱠᱟᱱᱟ᱾ ᱟᱨ ᱚᱱᱟ ᱫᱚ ᱤᱭᱟᱹ ᱟᱲᱟᱜ ᱠᱟᱱᱟ᱾ ᱦᱮᱱᱪᱟ ᱟᱲᱟᱜ᱾ ᱦᱮᱱᱪᱟ ᱟᱲᱟᱜ ᱱᱚᱜᱼᱚ ᱱᱚᱣᱟ ᱫᱚ᱾ ᱱᱚᱣᱟ ᱫᱚ ᱦᱮᱱᱪᱟ ᱟᱲᱟᱜ, ᱦᱟᱱᱛᱮ ᱨᱮᱫᱚ ᱠᱟᱹᱨᱵᱤ ᱟᱲᱟᱜ᱾ ᱤᱧ ᱟᱹᱜᱩ ᱠᱚᱣᱟ, ᱤᱧ ᱫᱚ ᱵᱟᱹᱧ ᱤᱭᱟᱹ ᱟᱠᱟᱱᱟ, ᱵᱟᱹᱧ ᱞᱚᱥᱚᱫᱟ᱾ ᱵᱷᱟᱹᱡᱤ ᱟᱲᱟᱜ ᱫᱚ ᱟᱞᱚᱢ ᱜᱤᱰᱤᱭᱟ᱾ ᱛᱮᱡᱳ ᱜᱟᱯᱟ ᱵᱚᱱ ᱵᱷᱟᱹᱡᱤᱭᱟ᱾ ᱞᱩᱣᱟᱹᱱ ᱠᱚ ᱫᱩᱲᱩᱵ ᱟᱠᱟᱱᱟ᱾ ᱩᱱᱤ ᱫᱚ ᱢᱮᱫ ᱮ ᱪᱤᱠᱟᱹ ᱟᱠᱟᱫ ᱛᱟᱭᱟ, ᱞᱩᱸᱰᱩ ᱞᱩᱸᱰᱩ ᱟᱠᱟᱫ ᱛᱟᱭᱟ᱾ ᱟᱵᱚ ᱟᱲᱟᱜ ᱪᱮᱫᱟᱜ ᱮᱢ ᱡᱚᱢ ᱮᱫᱟ? ᱵᱷᱟᱹᱡᱤ ᱠᱟᱛᱮ ᱫᱚ ᱵᱟᱢ ᱡᱚᱢ ᱠᱮᱭᱟ? ᱢᱟᱱᱮᱧ ᱫᱚᱦᱚᱭᱟ᱾ ᱦᱮᱸ? ᱡᱟ ᱞᱟᱴᱟ, ᱟᱨ ᱠᱟᱹᱴᱤᱡ ᱤᱧ ᱥᱤᱫ ᱠᱮᱭᱟ᱾ ᱟᱨ ᱠᱟᱹᱴᱤᱡ ᱮᱢ ᱥᱤᱫ ᱠᱮᱭᱟ᱾ ᱟᱨ ᱠᱟᱹᱴᱤᱡ ᱤᱧ ᱥᱤᱫ ᱠᱮᱭᱟ᱾ ᱴᱷᱮᱞᱟ ᱟᱹᱪᱩᱨ ᱫᱚ ᱠᱟᱹᱴᱤᱡ ᱥᱟᱞᱟ ᱵᱟᱭ ᱦᱮᱡ ᱫᱟᱲᱮᱭᱟᱜ ᱪᱟᱵᱤ᱾ ᱫᱷᱟᱣ ᱮᱢ, ᱫᱷᱟᱣ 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 ᱪᱟᱵᱟ ᱪᱟᱵᱟ᱾ ᱫᱷᱟᱣ ᱥᱟᱞᱟ ᱵᱟᱭ ᱟᱹᱜᱩᱭ ᱢᱮ, ᱥᱟᱞᱟ ᱢᱮ᱾ ᱥᱟᱞᱟ ᱦᱩᱭ ᱠᱟᱱ ᱛᱟᱵᱚᱱᱟ᱾ ᱟᱹᱣᱨᱤ ᱦᱩᱭᱩᱜᱼᱟ ᱟᱵᱟᱨ᱾ ᱥᱟᱠᱟᱢ ᱛᱮᱡᱳ ᱢᱮᱱᱟᱜ ᱠᱚᱣᱟ ᱥᱮ ᱪᱮᱫ ᱞᱮ? ᱥᱟᱠᱟᱢ ᱛᱮᱡᱳ ᱩᱱᱤ ᱢᱤᱫᱴᱟᱝ ᱤᱧ ᱜᱤᱰᱤ ᱜᱮᱭᱟ ᱚᱱᱛᱮ᱾ ᱩᱠᱩᱨ? ᱦᱩᱭᱩᱜ ᱠᱟᱱᱟ ᱱᱚᱰᱮ ᱯᱚᱴᱞᱟ ᱟᱠᱟᱱᱟ᱾ ᱩᱠᱩᱨ ᱦᱟᱱᱛᱮ ᱢᱮ᱾ ᱟᱢ ᱫᱚ ᱵᱷᱟᱜᱮ ᱟᱲᱟᱜ ᱜᱮᱢ ᱜᱤᱰᱤᱭᱮᱫ ᱞᱮᱭᱟ᱾ ᱱᱚᱜᱼᱚ ᱱᱚᱣᱟᱴᱟᱜ ᱨᱮ᱾ ᱱᱚᱜᱼᱚ ᱱᱚᱣᱟ ᱨᱮ ᱵᱚᱞᱚ ᱟᱠᱟᱱᱟ᱾ ᱛᱟᱦᱞᱮ ᱛᱚ ᱵᱷᱟᱜᱮ ᱧᱚᱜ ᱵᱟᱪᱷᱟᱣ ᱦᱩᱭᱩᱜ ᱛᱟᱢᱟ᱾ ᱱᱚᱜᱼᱚᱭ ᱛᱚ ᱨᱟᱱ᱾ ᱥᱟᱠᱟᱢ ᱛᱮᱡᱳ᱾ ᱦᱮᱸ᱾ ᱱᱚᱜᱼᱚ ᱱᱚᱝᱠᱟ ᱥᱟᱠᱟᱢ ᱛᱮᱡᱳ ᱠᱚ ᱛᱟᱦᱮᱱᱟ, ᱯᱚᱴᱞᱟ ᱠᱟᱜᱼᱟ ᱠᱚ ᱥᱟᱠᱟᱢ ᱵᱟᱝ? ᱩᱱᱤ ᱪᱚᱨᱟ᱾ ᱩᱱ ᱢᱟᱨᱟᱝ ᱛᱮᱡᱳ᱾ ᱱᱚᱜᱼᱚᱭ ᱠᱚᱭᱚᱜ ᱯᱮ, ᱛᱤᱱᱟᱹᱜ ᱢᱟᱨᱟᱝ ᱛᱮᱡᱳ᱾ ᱱᱚᱜᱼᱚᱭ ᱵᱤᱴᱤᱡ ᱵᱤᱴᱤᱡ ᱮ ᱟᱹᱪᱩᱨ ᱵᱟᱲᱟᱜ ᱠᱟᱱᱟ᱾ ᱱᱚᱜᱼᱚ ᱱᱚᱣᱟ ᱟᱲᱟᱜ ᱨᱮ ᱢᱮᱱᱟᱜ ᱠᱚᱣᱟ, ᱠᱷᱩᱵ ᱥᱟᱵᱫᱷᱟᱱ ᱠᱟᱛᱮ ᱵᱟᱪᱷᱟᱣ ᱦᱩᱭᱩᱜᱼᱟ᱾ ᱟᱫᱚ ᱵᱟᱢ ᱥᱟᱞᱟᱭᱟ? ᱦᱮᱸ? ᱵᱚᱛᱚᱨ ᱱᱟᱭ ᱱᱩᱭ ᱫᱚ᱾ ᱟᱫᱚ ᱵᱟᱢ ᱥᱟᱞᱟᱭᱟ? ᱵᱟᱢ ᱥᱟᱞᱟᱭᱟ? ᱵᱟᱝ᱾ ᱦᱚᱸᱜᱼᱚᱭ᱾ ᱧᱮᱞᱮ ᱯᱮ ᱛᱤᱱ ᱢᱟᱨᱟᱝ ᱛᱮᱡᱳ᱾ ᱵᱟᱠᱚ ᱥᱤᱫ ᱠᱟᱜ ᱛᱮ ᱛᱮᱡᱳ ᱠᱟᱫᱟ ᱠᱚ ᱟᱲᱟᱜ᱾ ᱵᱟᱠᱚ ᱥᱤᱫ ᱠᱟᱜ ᱛᱮᱠᱚ ᱛᱮᱡᱳ ᱠᱟᱫᱟ᱾ ᱛᱤᱱᱟᱹᱜ ᱢᱟᱨᱟᱝ ᱛᱮᱡᱳ ᱧᱮᱞ ᱫᱟᱲᱮᱭᱟᱭ ᱠᱟᱱᱟ ᱯᱮ᱾ ᱦᱚᱸᱜᱼᱚᱭ ᱱᱩᱱ ᱢᱟᱨᱟᱝ ᱤᱡ ᱡᱩᱫᱤᱢ ᱡᱚᱢᱮᱭᱟ ᱵᱷᱟᱹᱡᱤ ᱠᱟᱛᱮᱫ, ᱪᱮᱫ ᱪᱮᱦᱨᱟᱭ ᱵᱩᱡᱷᱟᱹᱜᱼᱟ ᱢᱟᱥᱮ ᱞᱟᱹᱭ ᱯᱮ? ᱟᱢ ᱜᱮ ᱵᱷᱟᱹᱡᱤᱭᱟᱢ ᱟᱞᱮ᱾ ᱢᱮᱱ, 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 ᱚᱪᱚᱜ ᱢᱮ ᱚᱱᱛᱮ, ᱟᱨᱦᱚᱸ ᱧᱮᱞ ᱠᱚᱢ᱾ ᱱᱚᱣᱟ ᱟᱲᱟᱜ ᱫᱚ ᱱᱤᱭᱟᱹ ᱥᱚᱢᱚᱭ ᱫᱚ ᱠᱟᱹᱴᱤᱡ ᱠᱚ ᱛᱮᱡᱳ ᱧᱚᱜ ᱠᱟᱫᱟ ᱫᱚᱢᱮ᱾ ᱵᱟᱠᱚ ᱛᱮᱡᱳ ᱠᱮᱭᱟ, ᱵᱟᱠᱚ ᱥᱤᱫ ᱠᱟᱜ ᱛᱮ ᱛᱮᱡᱳ ᱠᱟᱫᱟ ᱠᱚ᱾ ᱵᱟᱠᱚ